ᱵᱩᱫᱷᱟᱹ ᱫᱟ᱾ ᱦᱮᱸ, ᱞᱟᱹᱭ ᱢᱮ᱾ ᱛᱮᱦᱮᱧ ᱫᱚ ᱫᱟᱠᱟᱢ ᱡᱚᱢ ᱟᱠᱟᱫ ᱪᱮ ᱵᱟᱝ? ᱟᱹᱰᱤ ᱴᱟᱭᱤᱴ᱾ ᱫᱟᱠᱟ ᱫᱚ ᱵᱟᱝᱟ, ᱤᱭᱟᱹ ᱱᱟᱥᱛᱟ ᱜᱮ᱾ ᱱᱮᱛᱟᱨ ᱵᱩᱫᱷᱟᱹ ᱫᱟ ᱫᱟᱠᱟ ᱠᱚᱢᱮ ᱡᱚᱢᱮᱜᱼᱟ, ᱨᱩᱴᱤ ᱡᱟᱹᱥᱛᱤ ᱡᱚᱢᱮᱜᱼᱟ, ᱵᱟ ᱵᱩᱫᱷᱟᱹ ᱫᱟ? ᱡᱚᱵᱚ ᱫᱟ? ᱟᱨ ᱴᱷᱤᱠ ᱜᱮᱭᱟ ᱪᱮ? ᱵᱷᱤᱰᱤᱭᱳᱧ ᱧᱮᱞᱮᱜᱼᱟ, ᱟᱢᱟᱜ 100 ᱥᱟᱱᱟᱢ ᱠᱚᱜᱮ ᱡᱚᱦᱟᱨ ᱜᱮ᱾ ᱟᱨᱚ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 18 ᱛᱟᱹᱨᱤᱠᱷ ᱠᱟᱱᱟ, ᱢᱮᱱᱫᱚ ᱱᱟᱦᱟᱜ ᱵᱩᱫᱷᱵᱟᱨ, ᱟᱨ ᱴᱟᱭᱤᱢ ᱥᱟᱰᱮᱭᱮᱱᱟ 9ᱴᱟ 52 ᱛᱟᱵᱚᱱ᱾ ᱟᱨ ᱛᱮᱦᱮᱧ ᱫᱚ ᱱᱟᱦᱟᱜ ᱜᱳᱯᱟᱞᱯᱩᱨ ᱯᱷᱩᱴᱵᱚᱞ ᱴᱩᱨᱱᱟᱢᱮᱱᱴ ᱯᱷᱟᱭᱱᱟᱞ ᱢᱟᱦᱟ ᱫᱤᱱ ᱠᱟᱱᱟ, ᱟᱨ ᱦᱚᱞᱟ ᱢᱟ ᱱᱟᱦᱟᱜ ᱢᱤᱫ ᱫᱷᱟᱣ ᱜᱮᱞᱮ ᱠᱷᱮᱞ ᱟᱠᱟᱫᱼᱟ᱾ ᱟᱨ ᱛᱮᱦᱮᱧ ᱫᱚ ᱱᱟᱦᱟᱜ ᱡᱩᱫᱤ ᱞᱮ ᱫᱟᱲᱮᱭᱟᱜᱼᱟ ᱪᱮ, ᱮᱱᱠᱷᱟᱱ ᱫᱚ ᱱᱟᱦᱟᱜ ᱛᱮᱦᱮᱧ ᱫᱚ ᱯᱮ ᱫᱷᱟᱣ ᱠᱷᱮᱞ ᱦᱩᱭᱩᱜᱼᱟ᱾ ᱟᱫᱚ ᱛᱮᱦᱮᱧᱟᱜ ᱢᱮᱪ ᱛᱟᱵᱚᱱ ᱯᱷᱟᱭᱱᱟᱞ ᱢᱟᱦᱟ ᱫᱤᱱ ᱨᱮ ᱪᱮᱫ ᱪᱮᱠᱟᱜ ᱠᱟᱱᱟ ᱱᱟᱦᱟᱜ, ᱚᱱᱟ ᱢᱟ ᱚᱠᱛᱚ ᱜᱮ ᱞᱟᱹᱭᱟ᱾ ᱟᱫᱚ ᱱᱤᱛᱚᱜ ᱫᱚ ᱱᱟᱦᱟᱜ ᱡᱚᱭᱟ ᱰᱷᱟᱵᱟ ᱪᱮᱛᱟᱱ ᱨᱮ ᱢᱮᱱᱟᱜ ᱞᱮᱭᱟ, ᱢᱮᱱᱫᱚ ᱦᱤᱨᱟᱱᱯᱩᱨ ᱨᱮ ᱱᱟᱦᱟᱜ ᱢᱮᱱᱟᱜ ᱞᱮᱭᱟ ᱱᱤᱛᱚᱜ ᱫᱚ᱾ ᱟᱨ ᱱᱚᱰᱮ ᱠᱷᱚᱱᱟᱜ ᱫᱚ ᱱᱟᱦᱟᱜ ᱜᱳᱯᱟᱞᱯᱩᱨ ᱯᱷᱩᱴᱵᱚᱞ ᱴᱩᱨᱱᱟᱢᱮᱱᱴ ᱨᱮᱫᱚ ᱱᱟᱦᱟᱜ 4 ᱠᱤᱞᱳᱢᱤᱴᱟᱨ ᱦᱩᱭᱩᱜᱼᱟ ᱛᱟᱵᱚᱱ᱾ ᱟᱫᱚ ᱱᱚᱜᱼᱚ ᱱᱚᱝᱠᱟ ᱱᱟᱦᱟᱜ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱚᱰᱚᱠᱚᱜ ᱪᱮᱛᱟᱱ ᱨᱮ ᱢᱮᱱᱟᱜ ᱞᱮᱭᱟ᱾ ᱟᱨ ᱵᱟᱫ ᱵᱟᱹᱠᱤ ᱠᱚᱲᱟ ᱱᱟᱦᱟᱜ ᱨᱩᱢ ᱨᱮᱜᱮ ᱢᱮᱱᱟᱜ ᱠᱚᱣᱟ᱾ ᱟᱨ ᱤᱧ ᱫᱚ ᱵᱟᱨᱦᱮ ᱥᱮᱫ ᱠᱷᱚᱱᱟᱜ ᱛᱮᱦᱮᱧᱟᱜ ᱵᱞᱚᱜ ᱫᱚ ᱱᱚᱰᱮ, ᱢᱟᱱᱮ ᱛᱮᱦᱮᱧᱟᱜ ᱵᱞᱚᱜ ᱵᱷᱤᱰᱤᱭᱳ ᱵᱮᱱᱟᱣ ᱱᱟᱦᱟᱜ ᱤᱧ ᱦᱚᱧ ᱮᱛᱚᱦᱚᱵ ᱠᱮᱜᱼᱟ ᱱᱟᱦᱟᱜ᱾ ᱟᱨ ᱤᱧ ᱥᱩᱨ ᱨᱮ ᱢᱮᱱᱟᱭᱟ ᱵᱟᱵᱩᱞᱟᱞ ᱫᱟᱫᱟ, ᱢᱮᱱᱫᱚ ᱱᱩᱭᱟᱜ ᱤᱫᱤ ᱛᱮ ᱱᱟᱦᱟᱜ ᱱᱚᱰᱮ ᱜᱳᱯᱟᱞᱯᱩᱨ ᱯᱷᱩᱴᱵᱚᱞ ᱴᱩᱨᱱᱟᱢᱮᱱᱴ ᱦᱚᱸ ᱟᱞᱮ ᱞᱮ ᱦᱮᱡ ᱥᱮᱴᱮᱨ ᱟᱠᱟᱱᱟ᱾ ᱟᱨ ᱚᱱᱠᱟ ᱞᱮᱠᱟ ᱞᱮᱠᱟᱛᱮ ᱪᱟᱨ ᱯᱟᱸᱪᱴᱤ ᱴᱩᱨᱱᱟᱢᱮᱱᱴ ᱫᱚ ᱱᱚᱣᱟ ᱢᱟᱞᱫᱟ ᱟᱨ ᱱᱚᱣᱟ ᱫᱤᱥᱚᱢ ᱥᱮᱫᱟᱜ ᱱᱮᱛᱮᱱᱟᱜ ᱫᱚ ᱱᱟᱦᱟᱜ ᱪᱟᱨ ᱯᱟᱸᱪᱴᱤ ᱫᱚ ᱱᱟᱦᱟᱜ ᱱᱮᱣᱛᱟ ᱠᱟᱛᱮ ᱱᱟᱦᱟᱜ ᱞᱮ ᱦᱮᱡ ᱥᱮᱴᱮᱨ ᱠᱟᱛᱮ ᱞᱮ ᱠᱷᱮᱞ ᱠᱟᱛᱮ ᱱᱟᱦᱟᱜ ᱞᱮ ᱤᱭᱟᱹ ᱠᱟᱜᱼᱟ᱾ ᱟᱨ ᱱᱚᱣᱟ ᱫᱚ ᱱᱟᱦᱟᱜ ᱵᱟᱵᱩᱞᱟᱞ ᱫᱟᱫᱟ ᱦᱟᱸᱜ ᱱᱚᱣᱟ ᱥᱤᱡᱤᱱ ᱨᱮᱱᱟᱜ ᱫᱚ ᱱᱟᱦᱟᱜ ᱞᱟᱥᱴ ᱴᱩᱨᱱᱟᱢᱮᱱᱴ ᱱᱮᱣᱛᱟ ᱜᱤᱨᱟᱹ ᱵᱟᱪᱮ? ᱦᱮᱸ, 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 ᱱᱤᱭᱟᱹ ᱜᱮ᱾ ᱟᱪᱪᱷᱟ, ᱴᱷᱤᱠ ᱜᱮᱭᱟ᱾ ᱟᱨ ᱱᱩᱠᱩ ᱫᱚ ᱱᱟᱦᱟᱜ ᱵᱟᱵᱩᱞᱟᱞ ᱛᱮᱠᱚ ᱜᱮ, ᱵᱟᱵᱩᱞᱟᱞ ᱫᱟᱫᱟ ᱜᱮ ᱱᱟᱦᱟᱜ ᱟᱹᱜᱩ ᱛᱟᱨᱟ ᱟᱠᱟᱫ ᱠᱚᱣᱟ᱾ ᱡᱚᱛᱚ ᱠᱚᱲᱟ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱪᱮᱠᱟᱜ ᱠᱟᱱᱟ, ᱚᱱᱟ ᱢᱟ ᱚᱠᱛᱚ ᱜᱮ ᱞᱟᱹᱭᱟ᱾ ᱟᱫᱚ ᱵᱟᱵᱩᱞᱟᱞ ᱫᱟᱫᱟ ᱜᱮ ᱵᱚ ᱠᱩᱞᱤᱭᱟ, ᱛᱮᱦᱮᱧᱟᱜ ᱢᱮᱪ ᱪᱮᱫ ᱞᱮᱠᱟ, ᱫᱟᱲᱮᱜ ᱞᱮᱠᱟ ᱵᱩᱡᱷᱟᱹᱜᱼᱟ ᱪᱮ ᱵᱟᱝ? ᱫᱟᱲᱮᱜ ᱞᱮᱠᱟ ᱫᱚ ᱵᱩᱡᱷᱟᱹᱜ ᱠᱟᱱ ᱜᱮᱭᱟ, ᱢᱟᱨᱟᱱᱰᱤ FC ᱥᱚᱸᱜᱮ ᱧᱟᱯᱟᱢ ᱠᱟᱱᱟ᱾ ᱟᱫᱚ ᱩᱱᱠᱩ ᱦᱚᱸ ᱛᱟᱜᱽᱲᱟ ᱠᱚ ᱠᱷᱮᱞᱮᱫ ᱠᱟᱱᱟ᱾ ᱦᱳᱭ᱾ ᱟᱫᱚ ᱪᱮᱥᱴᱟᱭᱟᱵᱚᱱ ᱟᱵᱚ ᱡᱟᱛᱮ ᱟᱵᱚᱣᱟᱜ 100 ᱨᱮ 100 ᱜᱮᱵᱚᱱ ᱮᱢ, ᱦᱳᱭ᱾ ᱟᱵᱚᱣᱟᱜ ᱡᱟᱛᱮ ᱠᱳᱱᱳ ᱢᱟᱱᱮ ᱠᱷᱟᱢᱛᱤ ᱵᱟᱝ ᱛᱟᱦᱮᱱ᱾ ᱦᱳᱭ, ᱦᱳᱭ᱾ ᱟᱵᱚᱣᱟᱜ ᱠᱩᱨᱩᱢᱩᱴᱩ ᱪᱷᱩᱴᱟᱹᱣ ᱜᱮ, ᱠᱩᱨᱩᱢᱩᱴᱩ ᱪᱷᱩᱴᱟᱹᱣ ᱜᱮ᱾ ᱠᱩᱨᱩᱢᱩᱴᱩ ᱪᱷᱩᱴᱟᱹᱣ ᱜᱮ ᱢᱟᱨᱟᱝ ᱫᱟᱲᱮ᱾ ᱡᱟᱦᱟᱸᱭ ᱴᱤᱢ ᱜᱮ ᱠᱚᱢᱡᱩᱨᱤ ᱟᱞᱚᱢ ᱵᱷᱟᱹᱵᱤᱭᱟ᱾ ᱦᱮᱸ, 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 ᱦᱮᱸ᱾ ᱪᱮᱫᱟᱜ ᱥᱮ ᱱᱮᱛᱟᱨᱟᱜ ᱫᱩᱱᱤᱭᱟᱹ ᱨᱮᱫᱚ ᱡᱚᱛᱚ ᱜᱮ ᱵᱮᱥ ᱜᱮᱠᱚ ᱠᱷᱮᱞ ᱠᱟᱱᱟ᱾ ᱮᱠᱫᱚᱢ, ᱮᱠᱫᱚᱢ᱾ ᱟᱨ ᱥᱚᱛᱨᱩ, ᱠᱟᱛᱷᱟ ᱨᱮ ᱵᱟᱠᱚ ᱢᱮᱱᱟ, ᱥᱚᱛᱨᱩ ᱛᱤᱥ ᱦᱚᱸ ᱠᱚᱢᱡᱩᱨᱤ ᱟᱞᱚᱢ ᱵᱷᱟᱹᱵᱤᱭᱟ᱾ ᱮᱠᱫᱚᱢ, ᱮᱠᱫᱚᱢ᱾ ᱦᱳᱭ, ᱟᱫᱚ ᱴᱷᱤᱠ ᱜᱮᱭᱟ, ᱧᱮᱞᱟᱵᱚ ᱚᱠᱛᱚ ᱜᱮ ᱱᱟᱦᱟᱜ ᱪᱮᱫ ᱪᱮᱠᱟᱜ ᱠᱟᱱᱟ᱾ ᱟᱨ ᱚᱱᱟ ᱦᱤᱥᱟᱹᱵ ᱦᱚᱞᱟ ᱡᱟᱦᱟᱸ ᱞᱮᱠᱟ ᱠᱩᱨᱩᱢᱩᱴᱩ ᱪᱷᱩᱴᱟᱹᱣ ᱦᱩᱭᱱᱟ, ᱚᱱᱠᱟ ᱜᱮ ᱛᱮᱦᱮᱧ ᱦᱚᱸ ᱠᱩᱨᱩᱢᱩᱴᱩ ᱪᱷᱩᱴᱟᱹᱣ ᱦᱩᱭᱩᱜᱼᱟ, ᱛᱚᱵᱮ ᱩᱛᱟᱹᱨ ᱴᱤᱢ ᱩᱭᱤᱱᱚᱜᱼᱟ᱾ ᱟᱫᱚ ᱧᱮᱞᱟᱵᱚ ᱚᱠᱛᱚ ᱜᱮ ᱟᱞᱮᱭᱟᱜ ᱠᱩᱨᱩᱢᱩᱴᱩ ᱪᱷᱩᱴᱟᱹᱣ ᱥᱟᱠᱥᱮᱥᱯᱷᱩᱞ ᱦᱩᱭ ᱫᱟᱲᱮᱭᱟᱜ ᱠᱟᱱᱟ ᱪᱮ ᱵᱟᱝᱟ᱾ ᱟᱫᱚ ᱴᱷᱤᱠ ᱜᱮᱭᱟ ᱵᱟᱵᱩᱞᱟᱞ ᱫᱟᱫᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱳᱭ, ᱟᱨ ᱚᱲᱟᱜ ᱠᱚᱨᱮ ᱢᱟ ᱠᱷᱚᱵᱚᱨ ᱠᱚᱢᱟ ᱱᱟᱯᱟᱭ ᱵᱟᱲᱟ ᱜᱮᱭᱟ? ᱦᱮᱸ, ᱱᱟᱯᱟᱭ ᱵᱟᱲᱟ ᱜᱮᱭᱟ᱾ ᱦᱳᱭ ᱛᱚ᱾ ᱟᱨ ᱱᱩᱭ ᱦᱚᱸ ᱢᱟᱱᱮ ᱯᱨᱚᱯᱷᱮᱥᱚᱨ ᱠᱟᱱᱟᱭ᱾ ᱟᱨ ᱢᱟᱱᱮ ᱠᱚᱞᱮᱡᱽ ᱵᱟᱹᱜᱤ ᱠᱟᱛᱮᱫ ᱢᱟᱱᱮ ᱱᱚᱰᱮ ᱯᱷᱩᱴᱵᱚᱞ ᱮᱱᱮᱡ ᱨᱮ ᱩᱱᱟᱹᱜ ᱨᱟᱹᱥᱠᱟᱹ ᱢᱮᱱᱟᱜᱼᱟ ᱪᱮ, ᱢᱟᱱᱮ ᱦᱮᱡ ᱥᱮᱴᱮᱨ ᱟᱠᱟᱱᱟ, ᱢᱟᱱᱮ ᱠᱚᱞᱮᱡᱽ ᱦᱚᱸ ᱵᱟᱹᱜᱤ ᱠᱟᱛᱮᱫ᱾ ᱟᱫᱚ ᱛᱮᱦᱮᱧᱟᱜ ᱠᱷᱮᱞ ᱪᱟᱵᱟ ᱞᱮᱱᱠᱷᱟᱱ ᱫᱚ ᱱᱟᱦᱟᱜ ᱩᱴᱷᱟᱹᱣ ᱩᱛᱟᱹᱨ ᱦᱩᱭᱩᱜᱼᱟ᱾ ᱩᱴᱷᱟᱹᱣ ᱩᱛᱟᱹᱨ ᱦᱩᱭᱩᱜᱼᱟ, ᱦᱮᱸ᱾ ᱟᱨ ᱜᱟᱯᱟ ᱠᱷᱚᱱᱟᱜ ᱟᱨᱦᱚᱸ ᱠᱞᱟᱥ ᱦᱩᱭᱩᱜᱼᱟ᱾ ᱠᱞᱟᱥ ᱦᱩᱭᱩᱜᱼᱟ, ᱦᱳᱭ, ᱦᱳᱭ᱾ ᱯᱷᱩᱴᱵᱚᱞ ᱫᱚ ᱢᱟᱱᱮ ᱯᱷᱩᱴᱵᱚᱞ ᱤᱭᱟᱹ ᱨᱮ ᱩᱱᱟᱹᱜ ᱢᱟᱱᱮ ᱤᱭᱟᱹ ᱢᱮᱱᱟᱭᱟ᱾ ᱟᱫᱚ ᱴᱷᱤᱠ ᱜᱮᱭᱟ᱾ ᱴᱷᱤᱠ ᱜᱮᱭᱟ᱾ ᱟᱨ ᱵᱷᱤᱰᱤᱭᱳ ᱨᱮ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱱᱟᱜ ᱵᱚᱦᱩᱛ ᱤᱱᱴᱟᱨᱮᱥᱴᱤᱝ ᱦᱩᱭᱩᱜᱼᱟ᱾ ᱛᱚ ᱚᱠᱛᱚ ᱜᱮ ᱱᱟᱜ ᱞᱟᱹᱭᱟ ᱛᱮᱦᱮᱧᱟᱜ ᱢᱮᱪ ᱪᱮᱫ ᱪᱤᱠᱟᱹᱜ ᱠᱟᱱᱟ᱾ ᱟᱨ ᱴᱷᱤᱠ ᱜᱮᱭᱟ, ᱱᱚᱰᱮᱧ ᱢᱩᱪᱟᱹᱫ ᱦᱟᱛᱟᱲ ᱠᱟᱜ ᱠᱟᱱᱟ᱾ ᱟᱨ ᱯᱩᱨᱟᱹᱯᱩᱨᱤ ᱪᱮᱛᱟᱱ ᱨᱩᱢ ᱠᱷᱚᱱᱟᱜ ᱫᱚ ᱞᱟᱛᱟᱨ ᱨᱩᱢ ᱞᱮ ᱟᱬᱜᱚᱭᱮᱱᱟ, ᱢᱮᱱᱫᱚ ᱞᱚᱪᱷᱢᱚᱱ ᱵᱚᱠᱚᱧ ᱛᱮᱠᱚᱣᱟᱜ᱾ ᱦᱮᱸ, ᱚᱰᱚᱠ ᱠᱟᱱᱟ ᱠᱚ? ᱚᱰᱚᱠ ᱪᱟᱵᱟᱭᱮᱱᱟ ᱠᱚ? ᱵᱟᱵᱟ, ᱩᱱᱠᱩ ᱫᱚ ᱟᱹᱰᱤ ᱢᱟᱲᱟᱝ ᱨᱮᱠᱚ ᱨᱮᱰᱤ ᱠᱟᱛᱮ ᱠᱚ ᱚᱰᱚᱠ ᱟᱠᱟᱱᱟ᱾ ᱟᱪᱪᱷᱟ, ᱟᱞᱮ ᱜᱮᱞᱮ ᱛᱟᱭᱱᱚᱢ ᱠᱟᱱᱟ ᱛᱚᱵᱮ᱾ ᱟᱨ ᱪᱮᱛᱟᱱ ᱨᱮᱫᱚ ᱱᱟᱜ ᱢᱮᱱᱟᱜ ᱠᱚᱣᱟ ᱱᱟᱨᱟᱱ ᱫᱟ ᱛᱮᱠᱚ, ᱜᱷᱚᱱᱥᱟᱢ ᱫᱟ ᱛᱮᱠᱚ ᱟᱨ ᱨᱚᱧᱡᱤᱛ ᱵᱚᱠᱚᱧ ᱛᱮᱠᱚ ᱱᱟᱜ᱾ ᱤᱱᱟᱹ ᱯᱚᱨᱮ ᱤᱧ ᱱᱟᱜ, ᱟᱨ ᱵᱟᱫ ᱵᱟᱹᱠᱤ ᱡᱟᱦᱟᱸ ᱛᱤᱱᱟᱹᱜ ᱠᱚᱲᱟ, ᱩᱱᱠᱩ ᱫᱚ ᱡᱚᱛᱚ ᱠᱚ ᱚᱰᱚᱠ ᱮᱱᱟ ᱱᱚᱰᱮ ᱠᱷᱚᱱᱟᱜ ᱫᱚ ᱱᱟᱜ ᱦᱟᱱᱟ ᱡᱮ.ᱟᱨ ᱰᱷᱟᱵᱟ ᱵᱟᱨᱦᱮ ᱨᱮ ᱜᱟᱹᱰᱤ ᱡᱟᱦᱟᱸ ᱨᱮᱞᱮ ᱛᱤᱸᱜᱩ ᱟᱠᱟᱫᱼᱟ, ᱚᱸᱰᱮ ᱠᱚ ᱥᱮᱴᱮᱨ ᱩᱛᱟᱹᱨ ᱟᱠᱟᱱᱟ ᱯᱟᱞᱮᱫ᱾ ᱟᱨ ᱱᱚᱜᱼᱚ ᱱᱚᱝᱠᱟ ᱡᱮ.ᱟᱨ ᱰᱷᱟᱵᱟ᱾ ᱟᱨ ᱡᱮ.ᱟᱨ ᱰᱷᱟᱵᱟ ᱠᱷᱚᱱᱟᱜ ᱦᱚᱸ ᱯᱷᱟᱭᱱᱟᱞᱤ ᱚᱰᱚᱠ ᱩᱛᱟᱹᱨ ᱦᱩᱭᱱᱟ᱾ ᱟᱨ ᱱᱚᱰᱮ ᱠᱷᱚᱱᱟᱜ ᱫᱚ ᱱᱟᱦᱟᱜ ᱜᱳᱯᱟᱞᱯᱩᱨ ᱯᱷᱩᱴᱵᱚᱞ ᱴᱩᱨᱱᱟᱢᱮᱱᱴ ᱴᱟᱺᱰᱤ ᱫᱚ ᱱᱟᱦᱟᱜ 4 ᱠᱤᱞᱳᱢᱤᱴᱟᱨ ᱦᱩᱭᱩᱜᱼᱟ᱾ ᱴᱷᱤᱠ ᱜᱮᱭᱟ, ᱪᱮᱫ? ᱦᱮᱸ, ᱱᱟᱯᱟᱭ᱾ ᱥᱮᱱ ᱦᱩᱭᱩᱜ ᱠᱟᱱᱟ ᱪᱮ ᱵᱟᱝ? ᱦᱮᱸ? ᱥᱮᱱ ᱦᱩᱭᱩᱜ ᱠᱟᱱᱟ ᱪᱮ ᱵᱟᱝ ᱜᱳᱯᱟᱞᱯᱩᱨ? ᱵᱟᱝ, ᱱᱤᱛᱚᱜ ᱦᱟᱸᱜ᱾ ᱦᱳᱭ, ᱴᱷᱤᱠ ᱜᱮᱭᱟ, ᱫᱮᱞᱟ, ᱫᱮᱞᱟ᱾ ᱪᱮᱫ ᱞᱮᱠᱟ? ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱪᱮᱫ ᱞᱮᱠᱟ, ᱢᱚᱡᱽ ᱜᱮ? ᱦᱚᱸ, ᱱᱟᱯᱟᱭ ᱜᱮ᱾ ᱱᱟᱯᱟᱭ ᱜᱮ᱾ ᱟᱨ ᱵᱟᱯᱮ ᱥᱮᱱᱚᱜ ᱠᱟᱱᱟ? ᱵᱟᱞᱮ ᱪᱟᱞᱟᱜ ᱠᱟᱱᱟ, ᱟᱢ ᱴᱷᱮᱡ ᱞᱮ ᱦᱮᱡ ᱠᱟᱱᱟ ᱫᱟ᱾ ᱦᱮᱸ? ᱟᱢ ᱴᱷᱮᱡ ᱞᱮ ᱦᱮᱡ ᱠᱟᱱᱟ᱾ ᱟᱪᱪᱷᱟ, ᱤᱧ ᱴᱷᱮᱱ᱾ ᱦᱮᱸ᱾ ᱟᱨ ᱪᱮᱫ ᱞᱮᱠᱟ ᱛᱮᱯᱮ ᱵᱟᱰᱟᱭ ᱠᱮᱫ ᱱᱚᱰᱮ ᱢᱮᱱᱟᱹᱧᱟ ᱢᱮᱱᱛᱮ? ᱵᱟᱰᱟᱭ ᱠᱮᱫᱟᱞᱮ, ᱱᱚᱰᱮᱱᱤᱡ ᱠᱟᱱ ᱜᱮᱭᱟᱞᱮ ᱛᱚ᱾ ᱟᱪᱪᱷᱟ, ᱱᱚᱰᱮᱱ ᱠᱚ ᱜᱮ, ᱦᱮᱸ, ᱟᱪᱪᱷᱟ᱾ ᱦᱤᱨᱚᱱᱯᱩᱨ ᱵᱟᱡᱟᱨ ᱨᱮ᱾ ᱟᱨ ᱵᱟᱯᱮ ᱥᱮᱱᱚᱜ ᱜᱳᱯᱟᱞᱯᱩᱨ ᱯᱷᱩᱴᱵᱚᱞ? ᱪᱟᱞᱟᱜ ᱟᱞᱮ ᱟᱯᱮ ᱥᱩᱞᱤᱡ ᱥᱚᱸᱜᱮ ᱥᱚᱸᱜᱮ᱾ ᱟᱪᱪᱷᱟ, ᱴᱷᱤᱠ ᱜᱮᱭᱟ᱾ ᱫᱟᱫᱟ, ᱴᱷᱤᱠ᱾ ᱯᱷᱳᱴᱳ ᱢᱤᱫᱴᱮᱱ᱾ ᱦᱚᱸ, ᱱᱤᱦᱟᱹᱛᱤ, ᱱᱤᱦᱟᱹᱛᱤ᱾ ᱦᱮᱸ᱾ ᱟᱨ ᱯᱷᱳᱴᱳ ᱟᱵᱚ ᱪᱮᱫᱟᱜ ᱵᱟᱝᱟ? ᱯᱷᱳᱴᱳ᱾ ᱟᱫᱚ ᱱᱩᱠᱩ ᱠᱚᱲᱟ ᱠᱚ ᱱᱟᱥᱮᱱᱟᱜ ᱤᱧ ᱫᱮᱠᱷᱟ ᱵᱟᱲᱟ ᱜᱚᱫᱮᱫ ᱠᱚᱣᱟ, ᱵᱷᱤᱰᱤᱭᱳ ᱠᱚ ᱠᱟᱹᱴᱤᱡ ᱢᱩᱪᱟᱹᱫ ᱵᱟᱲᱟ ᱧᱚᱜ ᱠᱟᱜ ᱠᱟᱱᱟ ᱱᱚᱰᱮᱱᱟᱜ, ᱤᱱᱟᱹ ᱯᱚᱨᱮ ᱵᱚ ᱯᱷᱳᱴᱳᱜᱼᱟ, ᱦᱳᱭ ᱥᱮ? ᱦᱮᱸ᱾ ᱴᱷᱤᱠ᱾ ᱟᱨ ᱠᱚᱲᱟ ᱠᱚᱦᱚᱸ ᱵᱟᱫ ᱵᱟᱹᱠᱤ ᱡᱚᱛᱚ ᱠᱚ ᱫᱩᱲᱩᱵ ᱪᱟᱵᱟ ᱩᱛᱟᱹᱨ ᱮᱱᱟ ᱜᱟᱹᱰᱤ ᱨᱮ᱾ ᱵᱩᱫᱷᱟᱹ ᱫᱟ, ᱦᱮᱸ, ᱞᱟᱹᱭ ᱢᱮ᱾ ᱛᱮᱦᱮᱧ ᱫᱚ ᱫᱟᱠᱟᱢ ᱡᱚᱢ ᱟᱠᱟᱫ ᱪᱮ ᱵᱟᱝ? ᱟᱹᱰᱤ ᱴᱟᱭᱤᱴ᱾ ᱫᱟᱠᱟ ᱫᱚ ᱵᱟᱝᱟ, ᱤᱭᱟᱹ ᱱᱟᱥᱛᱟ ᱜᱮ? ᱱᱟᱥᱛᱟ ᱜᱮ᱾ ᱪᱮᱫᱟᱜ ᱥᱮ ᱟᱢᱟᱜ ᱰᱟᱭᱮᱴᱤᱝ ᱦᱚᱸ ᱟᱹᱰᱤ ᱵᱷᱮᱜᱟᱨ ᱜᱮᱭᱟ᱾ ᱱᱮᱛᱟᱨ ᱵᱩᱫᱷᱟᱹ ᱫᱟ ᱫᱟᱠᱟ ᱠᱚᱢᱮ ᱡᱚᱢᱮᱜᱼᱟ, ᱨᱩᱴᱤ ᱡᱟᱹᱥᱛᱤ ᱡᱚᱢᱮᱜᱼᱟ, ᱵᱟ ᱵᱩᱫᱷᱟᱹ ᱫᱟ? ᱵᱟᱝᱟ, ᱰᱟᱭᱮᱴᱤᱝ ᱚᱱᱟ ᱛᱮᱜᱮ ᱱᱚᱝᱠᱟ ᱪᱷᱟᱭᱞᱟᱜ ᱵᱟᱭᱞᱟᱜ ᱵᱚᱰᱤ ᱫᱚ ᱵᱮᱱᱟᱣᱮᱫᱼᱟ᱾ ᱱᱚᱛᱮ ᱨᱮ ᱢᱮᱱᱟᱜ ᱚᱡᱚᱭ ᱢᱩᱱᱰᱟ᱾ ᱟᱨ ᱱᱚᱛᱮ ᱨᱮ ᱵᱤᱴᱩ ᱢᱟᱨᱰᱤ᱾ ᱵᱤᱴᱩ ᱵᱚᱠᱚᱧ᱾ ᱦᱮᱸ ᱫᱟ᱾ ᱟᱨ ᱠᱷᱚᱵᱚᱨ ᱴᱷᱤᱠ ᱜᱮᱭᱟ ᱪᱮ? ᱱᱟᱯᱟᱭ ᱜᱮ᱾ ᱛᱮᱦᱮᱧ ᱯᱩᱨᱟᱹ ᱫᱮᱠᱷᱟᱣ ᱦᱩᱭᱩᱜᱼᱟ ᱪᱮ ᱠᱷᱮᱞ? ᱫᱮᱠᱷᱟᱣ ᱦᱩᱭᱩᱜ ᱜᱮᱭᱟ᱾ ᱫᱮᱠᱷᱟᱣ ᱦᱩᱭᱩᱜᱼᱟ᱾ ᱜᱩᱢᱚᱱ ᱫᱟ, ᱪᱮᱫ ᱪᱤᱱᱛᱟᱹ ᱨᱮ ᱢᱮᱱᱟᱢᱟ? ᱟᱪᱪᱷᱟ, ᱴᱷᱤᱠ ᱜᱮᱭᱟ, ᱱᱟᱦᱟᱜ ᱱᱚᱜᱼᱚ ᱱᱚᱝᱠᱟ ᱠᱚᱲᱟ ᱠᱚᱠᱚ ᱫᱩᱲᱩᱵ ᱮᱱᱟ ᱟᱨ ᱡᱚᱜᱚᱛ ᱫᱟ ᱦᱚᱸ ᱜᱟᱹᱰᱤ ᱨᱮᱰᱤ ᱴᱷᱤᱠ ᱩᱛᱟᱹᱨ ᱠᱮᱜᱼᱟ, ᱢᱮᱱᱫᱚ ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱚᱭᱫᱟᱱ᱾ ᱡᱚᱜᱚᱛ ᱫᱟ, ᱟᱨ ᱴᱷᱤᱠ ᱜᱮᱭᱟ ᱪᱮ? ᱵᱷᱤᱰᱤᱭᱳᱧ ᱧᱮᱞᱮᱜᱼᱟ, ᱟᱢᱟᱜ ᱮᱠ ᱥᱮᱠ ᱵᱷᱤᱰᱤᱭᱳ ᱠᱚ ᱚᱰᱚᱠᱮᱜᱼᱟ᱾ ᱢᱟᱱᱮ ᱥᱮᱨᱮᱧ᱾ ᱟᱪᱪᱷᱟ, ᱴᱷᱤᱠ ᱜᱮᱭᱟ ᱫᱟ, ᱢᱟ ᱧᱮᱞ ᱢᱮ᱾ ᱟᱨ ᱵᱟᱫ ᱵᱟᱹᱠᱤ ᱠᱚᱲᱟ ᱱᱟᱦᱟᱜ ᱟᱹᱣᱨᱤ ᱠᱚ ᱦᱤᱡᱩᱜᱼᱟ ᱛᱟᱵᱚᱱ᱾ ᱱᱚᱸᱰᱮ ᱱᱟᱦᱟᱜ ᱠᱚ ᱚᱰᱚᱠᱚᱜᱼᱟ ᱡᱚᱭᱟ ᱰᱷᱟᱵᱟ ᱠᱷᱚᱱᱟᱜ, ᱚᱱᱮ ᱛᱟᱨᱟᱢ ᱱᱟᱦᱟᱜ ᱡᱚᱭᱟ ᱰᱷᱟᱵᱟ᱾ ᱴᱷᱤᱠ ᱜᱮᱭᱟ, ᱛᱚᱵᱮ ᱯᱷᱳᱴᱳ ᱩᱛᱟᱹᱨᱟ ᱪᱮ ᱵᱟᱝ? ᱦᱮᱸ᱾ ᱴᱷᱤᱠ ᱜᱮᱭᱟ ᱛᱚᱵᱮ ᱢᱟ᱾ A few moments later. ᱟᱨ ᱱᱚᱜᱼᱚ ᱱᱚᱝᱠᱟ ᱪᱟᱞᱟᱜ ᱦᱩᱭᱩᱜ ᱠᱟᱱᱟ ᱟᱞᱮ ᱦᱚᱸ᱾ ᱟᱨ ᱥᱟᱹᱨᱤᱜᱮ ᱱᱚᱣᱟ ᱠᱨᱮᱡᱽ ᱟᱹᱰᱤ ᱢᱟᱨᱟᱝ ᱠᱨᱮᱡᱽ ᱠᱟᱱᱟ᱾ चलिए सभी लोग, तालियां होनी चाहिए साधु मरांडी के लिए। ᱡᱤᱛᱟᱹᱜ ᱯᱮ, ᱡᱤᱛᱟᱹᱜ ᱯᱮ᱾ A few moments later. ᱟᱨ ᱴᱟᱭᱤᱢ ᱥᱟᱰᱮᱭᱮᱱᱟ 12ᱴᱟ 44᱾ ᱟᱨ ᱧᱮᱞ ᱧᱮᱞ ᱛᱮ ᱛᱟᱵᱚᱱ ᱛᱮᱦᱮᱧ ᱜᱳᱯᱟᱞᱯᱩᱨ ᱯᱷᱩᱴᱵᱚᱞ ᱴᱩᱨᱱᱟᱢᱮᱱᱴ ᱴᱟᱺᱰᱤ ᱨᱮᱦᱚᱸ ᱯᱨᱚᱛᱷᱚᱢ ᱢᱮᱪ ᱫᱚ ᱱᱟᱦᱟᱜ, ᱛᱮᱦᱮᱧᱟᱜ ᱯᱨᱚᱛᱷᱚᱢ ᱢᱮᱪ ᱫᱚ ᱱᱟᱦᱟᱜ ᱫᱟᱲᱮ ᱜᱚᱫ ᱟᱠᱟᱱᱟᱞᱮ ᱯᱞᱮᱱᱴᱤ ᱛᱮ, ᱢᱮᱱᱫᱚ ᱱᱟᱦᱟᱜ ᱥᱮᱢᱤ ᱯᱷᱟᱭᱱᱟᱞᱤᱥᱴ ᱴᱤᱢ ᱞᱮ ᱵᱮᱱᱟᱣ ᱟᱠᱟᱱᱟ᱾ ᱟᱫᱚ ᱟᱪᱪᱷᱟ, ᱴᱷᱤᱠ ᱜᱮᱭᱟ᱾ ᱤᱧ ᱫᱚ ᱡᱤᱛᱮᱱ ᱥᱚᱨᱮᱱ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟ ᱞᱮᱸᱜᱟ ᱛᱤ ᱛᱮᱜᱮ, ᱱᱚᱣᱟ ᱛᱤ ᱛᱮᱧ ᱥᱟᱵ ᱟᱠᱟᱫᱟ᱾ ᱴᱷᱤᱠ ᱜᱮᱭᱟ, ᱴᱷᱤᱠ ᱜᱮᱭᱟ᱾ ᱡᱚᱦᱟᱨ ᱜᱮ, ᱡᱚᱦᱟᱨ ᱜᱮ᱾ ᱱᱚᱣᱟ ᱪᱮᱫ ᱡᱟᱭᱜᱟ ᱠᱟᱱᱟ? ᱨᱟᱱᱤᱯᱩᱨ᱾ ᱨᱟᱱᱤᱯᱩᱨ᱾ ᱟᱪᱪᱷᱟ, ᱱᱤᱛᱚᱜ ᱫᱚ ᱱᱟᱦᱟᱜ ᱨᱟᱱᱤᱯᱩᱨ ᱞᱮ ᱦᱮᱡ ᱟᱠᱟᱱᱟ᱾ ᱜᱳᱯᱟᱞᱯᱩᱨ ᱯᱷᱩᱴᱵᱚᱞ ᱴᱩᱨᱱᱟᱢᱮᱱᱴ ᱨᱮ ᱢᱮᱪ ᱠᱷᱮᱞ ᱠᱟᱛᱮ ᱱᱟᱦᱟᱜ ᱱᱤᱛᱚᱜ ᱨᱟᱱᱤᱯᱩᱨ ᱞᱮ ᱦᱮᱡ ᱟᱠᱟᱱᱟ ᱫᱟᱠᱟ ᱡᱚᱢ ᱛᱟᱵᱚᱱ᱾ ᱟᱨ ᱱᱚᱜᱼᱚᱭ ᱱᱚᱣᱟ ᱦᱳᱴᱮᱞ ᱨᱮ ᱱᱟᱦᱟᱜ ᱫᱟᱠᱟ ᱞᱮ ᱡᱚᱢ ᱧᱚᱜᱟ ᱱᱤᱛᱚᱜ᱾ ᱟᱨ ᱱᱤᱛᱚᱜ ᱫᱟᱠᱟ ᱡᱚᱢ ᱠᱟᱛᱮ ᱟᱨᱦᱚᱸ ᱛᱩᱨᱟᱹᱛ ᱜᱮ ᱱᱟᱦᱟᱜ ᱠᱷᱮᱞᱟᱞᱮ, ᱢᱟᱱᱮ ᱱᱤᱛᱚᱜ ᱫᱚ ᱱᱟᱦᱟᱜ ᱱᱟᱥᱛᱟ ᱞᱮᱠᱟ ᱜᱮᱞᱮ ᱡᱚᱢᱟ᱾ ᱟᱨ ᱠᱚᱲᱟ ᱠᱚ ᱫᱩᱲᱩᱵ ᱩᱛᱟᱹᱨ ᱱᱟᱠᱚ, ᱤᱧ ᱫᱚ ᱢᱚᱜᱞᱟ ᱫᱟ ᱥᱩᱨ ᱨᱤᱧ ᱫᱩᱲᱩᱵᱼᱟ᱾ ᱟᱨ ᱚᱡᱚᱭ ᱢᱩᱱᱰᱟ᱾ मेरा सीट में तुम बैठ गया। हैं? आपका सीट क्या, टिकट क्या है? तुम हाथ धो के आइए। हाँ, हाँ, बिना हाथ धो के हम खाएंगे आज। बहुत भूख लगा है। बिना, उधर नीचे हो जा रहा है। उठे, उठे। हैं? क्या उठे? ठंडा, ठंडा नहीं खरीद दिए हैं। खरीदेंगे आज, पूरा कंफर्म। चलें, चलें, चलें। हाँ, खरीदेंगे, खाना खा के खरीदेंगे। हाँ, ठीक। ᱟᱨ ᱱᱤᱛᱚᱜ ᱫᱟᱠᱟ ᱞᱮ ᱡᱚᱢᱟ᱾ ᱟᱨ ᱱᱤᱛᱚᱜ ᱡᱟᱦᱟᱸ ᱠᱷᱮᱞ ᱪᱟᱹᱞᱩ ᱟᱠᱟᱱᱟ, ᱚᱱᱟ ᱠᱷᱮᱞ ᱯᱚᱨᱮ ᱱᱟᱦᱟᱜ ᱟᱞᱮᱭᱟᱜ ᱠᱷᱮᱞ ᱛᱟᱵᱚᱱ᱾ ᱟᱫᱚ ᱱᱟᱥᱛᱟ ᱞᱮᱠᱟ ᱜᱮ ᱱᱟᱦᱟᱜ ᱞᱮ ᱡᱚᱢᱟ᱾ ᱟᱨ ᱛᱮᱦᱮᱧ ᱫᱚ ᱢᱚᱜᱞᱟ ᱫᱟ ᱫᱚ ᱵᱟᱨᱦᱮ ᱨᱮ ᱫᱩᱲᱩᱵ ᱟᱠᱟᱱᱟ, ᱨᱮᱥᱴ ᱟᱠᱟᱭ᱾ ᱠᱮᱴᱮᱡ ᱮ ᱡᱚᱢᱟ, ᱱᱤᱛᱚᱜ ᱰᱷᱮᱨ ᱮ ᱡᱚᱢ ᱨᱮᱦᱚᱸ ᱪᱟᱞᱟᱣ ᱜᱚᱫᱚᱜᱼᱟ᱾ ᱦᱚᱸ, ᱦᱚᱸ, ᱦᱚᱸ᱾ ᱟᱨ ᱚᱡᱚᱭ ᱢᱩᱱᱰᱟ ᱠᱚ ᱥᱩᱨ ᱜᱚᱫᱟᱜ ᱫᱮᱭᱟ᱾ ᱟᱨ ᱛᱮᱦᱮᱧᱟᱜ ᱱᱚᱣᱟ ᱫᱚ ᱱᱟᱦᱟᱜ ᱵᱟᱹᱥᱭᱟᱹᱢ ᱫᱟᱠᱟ ᱟᱭᱴᱮᱢ ᱠᱟᱱᱟ ᱛᱟᱵᱚᱱ, ᱱᱤᱛᱚᱜ ᱩᱛᱟᱹᱨ ᱞᱮ ᱡᱚᱢᱮᱜᱼᱟ᱾ ᱟᱨ ᱱᱚᱣᱟ ᱟᱭᱴᱮᱢ᱾ Running out of time. Circle round the sun, that's just gone and done. So just forget it. Oh, oh, oh. All the time you wasted being young and acting jaded. Sees the future better. A few moments later. ᱟᱨ ᱴᱟᱭᱤᱢ ᱛᱟᱵᱚᱱ ᱥᱟᱰᱮᱭᱮᱱᱟ 4ᱴᱟ 40᱾ ᱟᱨ ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱚᱭᱫᱟᱱ ᱨᱮᱫᱚ ᱯᱩᱨᱟᱹᱯᱩᱨᱤ ᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱨ ᱱᱤᱛᱚᱜ ᱱᱟᱜ ᱯᱷᱟᱭᱱᱟᱞ ᱮᱱᱮᱡ ᱞᱟᱹᱜᱤᱫ ᱞᱮ ᱵᱚᱞᱚᱱ ᱠᱟᱱᱟ᱾ ᱟᱨ ᱟᱹᱰᱤ ᱠᱚᱲᱟ ᱵᱷᱤᱲ ᱛᱟᱵᱚᱱ᱾ ᱟᱨ ᱯᱷᱟᱭᱱᱟᱞ ᱮᱱᱮᱡ ᱜᱮ ᱱᱟᱜ ᱪᱮᱫ ᱪᱮᱠᱟᱜ ᱠᱟᱱᱟ᱾ ᱟᱨ ᱡᱟᱦᱟᱸ ᱛᱤᱱᱟᱹᱜ ᱫᱚᱨᱥᱚᱠ ᱠᱚ ᱢᱮᱱᱟᱜ ᱠᱚᱣᱟ ᱪᱮ, ᱵᱚᱦᱩᱛ ᱜᱚᱨᱚᱡᱽ ᱫᱩᱞᱟᱹᱲ ᱥᱟᱯᱳᱨᱴ ᱠᱚ ᱮᱢ ᱪᱟᱞᱟᱣ ᱞᱮ ᱠᱟᱱᱟ᱾ ᱟᱨ ᱞᱚᱪᱷᱢᱚᱱ ᱫᱟ, ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱚᱭᱫᱟᱱ ᱨᱮ ᱯᱷᱟᱭᱱᱟᱞᱤᱥᱴ ᱢᱟᱵᱚ ᱵᱮᱱᱟᱣᱮᱱᱟ, ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱵᱩᱡᱷᱟᱹᱣᱮᱫᱼᱟ᱾ ᱯᱩᱨᱟᱹ ᱫᱚᱨᱥᱚᱠ ᱠᱚ ᱥᱟᱯᱳᱨᱴ ᱠᱟᱱᱟ᱾ ᱟᱨ ᱵᱷᱤᱲ ᱦᱚᱸ ᱟᱹᱰᱤ ᱡᱳᱨ ᱡᱚᱢᱚᱠ ᱜᱮ ᱵᱷᱤᱲ ᱟᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ ᱠᱤ ᱯᱷᱟᱭᱱᱟᱞ ᱵᱚ ᱠᱷᱮᱞ ᱞᱟᱹᱜᱤᱫ ᱱᱤᱛᱚᱜ᱾ ᱟᱪᱪᱷᱟ, ᱴᱷᱤᱠ ᱜᱮᱭᱟ᱾ ᱟᱨ ᱱᱟᱦᱟᱜ ᱯᱷᱟᱭᱱᱟᱞ ᱮᱱᱮᱡ ᱪᱟᱵᱟ ᱯᱚᱨ ᱱᱟᱦᱟᱜ ᱢᱚᱱᱥᱴᱟᱨ ᱤᱧ ᱠᱤᱨᱤᱧᱟ, ᱞᱚᱪᱷᱢᱚᱱ᱾ ᱮᱠᱫᱚᱢ᱾ ᱦᱮᱸ, ᱴᱷᱤᱠ ᱟᱪᱷᱮ, ᱴᱷᱤᱠ ᱜᱮᱭᱟ, ᱪᱟᱵᱟᱢ ᱧᱩᱭᱟ᱾ ᱟᱨ ᱯᱷᱟᱭᱱᱟᱞ ᱮᱱᱮᱡ ᱫᱚ ᱱᱟᱦᱟᱜ ᱱᱩᱠᱩ ᱯᱞᱮᱭᱟᱨ ᱥᱟᱞᱟᱜ ᱞᱮ ᱯᱟᱲᱟᱣ ᱠᱟᱱᱟ᱾ ᱢᱮᱱᱫᱚ ᱱᱟᱦᱟᱜ ᱜᱳᱯᱟᱞᱯᱩᱨ ᱯᱷᱩᱴᱵᱚᱞ ᱴᱩᱨᱱᱟᱢᱮᱱᱴ ᱢᱚᱭᱫᱟᱱ ᱨᱮ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱯᱷᱟᱭᱱᱟᱞ ᱢᱮᱪ ᱨᱮ ᱵᱷᱤᱲ, ᱜᱮᱫᱟᱨᱤᱝ᱾ ᱡᱚᱦᱟᱨ ᱜᱮ, ᱡᱚᱦᱟᱨ ᱜᱮ, ᱦᱚᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱨ ᱛᱮᱦᱮᱧ ᱫᱚ ᱛᱟᱵᱚᱱ ᱯᱷᱟᱭᱱᱟᱞ ᱢᱮᱪ ᱠᱷᱮᱞ ᱠᱟᱛᱮᱫ ᱟᱹᱰᱤ ᱫᱩᱠ ᱜᱮ ᱵᱩᱡᱷᱟᱹᱣ ᱮᱱᱟ᱾ ᱟᱨ ᱟᱥᱟ ᱛᱟᱦᱮᱸ ᱞᱮᱱᱟ ᱪᱟᱢᱯᱤᱭᱟᱱᱚᱜ ᱟᱞᱮ ᱢᱮᱱᱛᱮ, ᱵᱟᱭ ᱜᱟᱱ ᱞᱮᱱᱟ᱾ ᱯᱮᱱᱟᱞᱴᱤ ᱢᱤᱥ ᱦᱩᱭᱱᱟ ᱛᱟᱵᱚᱱ᱾ ᱞᱮᱠᱷᱟ ᱞᱮᱠᱷᱟᱛᱮ ᱱᱚᱣᱟ ᱥᱤᱡᱚᱱ ᱪᱟᱨᱴᱤ ᱯᱮᱱᱟᱞᱴᱤ ᱜᱮ ᱢᱤᱥ ᱟᱠᱟᱱᱟ᱾ ᱟᱨ ᱥᱤᱡᱚᱱ ᱦᱚᱸ ᱱᱟᱜ ᱪᱟᱵᱟᱜ ᱪᱮᱛᱟᱱ ᱨᱮ, ᱢᱮᱱᱫᱚ ᱱᱟᱜ ᱱᱚᱣᱟ ᱯᱷᱮᱵᱽᱨᱩᱣᱟᱨᱤ ᱢᱟᱥ ᱵᱷᱳᱨ ᱜᱮ᱾ ᱟᱫᱚ ᱫᱩᱠ ᱵᱩᱡᱷᱟᱹᱣ ᱮᱱᱟ ᱛᱟᱵᱚᱱ᱾ ᱟᱫᱚ ᱱᱤᱛᱚᱜ 8ᱴᱟ 33 ᱴᱟᱭᱤᱢ ᱥᱟᱰᱮ ᱟᱠᱟᱱᱟ, ᱱᱤᱛᱚᱜ ᱞᱮ ᱰᱤᱱᱟᱨᱮᱜᱼᱟ᱾ ᱟᱨ ᱱᱚᱜᱼᱚ ᱱᱚᱝᱠᱟ ᱠᱚᱲᱟ ᱠᱚ ᱡᱚᱢ ᱠᱚ ᱪᱷᱩᱴᱟᱹᱣ ᱟᱠᱟᱱᱟ᱾ ᱟᱨ ᱜᱩᱢᱚᱱ ᱫᱟ ᱦᱚᱸ ᱵᱤᱨᱭᱟᱱᱤ ᱠᱚ ᱥᱩᱨ ᱟᱠᱟᱫᱮᱭᱟ᱾ ᱜᱩᱢᱚᱱ ᱫᱟ, ᱱᱤᱛᱚᱜ ᱵᱷᱤᱰᱤᱭᱳ ᱵᱟᱢ ᱵᱮᱱᱟᱣ ᱧᱚᱜᱟ? ᱟᱫᱚ ᱠᱚᱲᱟ ᱠᱚᱠᱚ ᱪᱷᱩᱴᱟᱹᱣ ᱠᱟᱱᱟ ᱱᱚᱜᱼᱚᱭ ᱱᱚᱝᱠᱟ᱾ ᱟᱨ ᱪᱮᱫ ᱤᱧ ᱢᱮᱱᱟ, ᱱᱤᱛᱚᱜ ᱫᱚ ᱫᱟᱠᱟ ᱠᱚᱞᱮ ᱡᱚᱢ ᱞᱮᱜᱮ᱾ ᱟᱨ ᱛᱮᱦᱮᱧᱟᱜ ᱟᱭᱴᱮᱢ ᱛᱟᱵᱚᱱ ᱱᱚᱜᱼᱚᱭ ᱱᱚᱣᱟ ᱱᱟᱦᱟᱜ ᱯᱟᱛᱲᱟ ᱫᱟᱠᱟ, ᱢᱚᱴᱚᱱ᱾ ᱟᱨ ᱱᱚᱜᱼᱚ ᱱᱚᱝᱠᱟ ᱢᱚᱴᱚᱱ ᱱᱟᱦᱟᱜ ᱞᱮ ᱡᱚᱢᱮᱜᱼᱟ᱾ ᱟᱨ ᱞᱚᱪᱷᱢᱚᱱ ᱫᱟ ᱦᱚᱸ ᱫᱟᱠᱟ ᱡᱚᱢ ᱨᱮ ᱢᱮᱱᱟᱭᱟ, ᱨᱮᱸᱜᱮᱡ ᱟᱠᱟᱫᱮᱭᱟ ᱥᱚᱠᱛᱚ, ᱟᱫᱚ ᱵᱟᱹᱧ ᱠᱩᱞᱤᱭᱮᱭᱟ᱾ ᱟᱨ ᱮᱱᱟᱝ ᱢᱚᱱᱥᱴᱟᱨ ᱠᱤᱨᱤᱧ ᱢᱮᱱ ᱟᱠᱟᱫᱟ, ᱵᱟᱹᱧ ᱠᱤᱨᱤᱧ ᱟᱠᱟᱫᱟ᱾ ᱱᱤᱛᱚᱜ ᱤᱧ ᱠᱤᱨᱤᱧ ᱟᱢᱟ ᱪᱮ? ᱦᱳᱭ, ᱵᱷᱤᱰᱤᱭᱳ ᱱᱟᱦᱟᱜ ᱤᱧ ᱫᱮᱠᱷᱟᱣ ᱛᱟᱵᱚᱱ, ᱠᱤᱨᱤᱧᱚᱜ ᱟᱹᱧ, ᱵᱟᱠᱷᱟᱱ ᱟᱹᱲᱤᱥᱚᱜᱼᱟ ᱱᱟᱦᱟᱜ᱾ ᱦᱳᱭ᱾ ᱟᱨ ᱫᱟᱠᱟ ᱠᱚᱢᱟ ᱡᱚᱢ ᱵᱟᱲᱟ ᱠᱚᱢᱯᱞᱤᱴ ᱦᱩᱭᱱᱟ᱾ ᱟᱨ ᱱᱤᱛᱚᱜ ᱞᱚᱪᱷᱢᱚᱱ ᱵᱚᱠᱚᱧ ᱥᱟᱞᱟᱜ ᱢᱚᱱᱥᱴᱟᱨ ᱞᱤᱧ ᱧᱩ ᱧᱚᱜᱟ ᱛᱟᱵᱚᱱ᱾ ᱢᱟ ᱵᱚᱠᱚᱧ, ᱦᱳᱭ᱾ ᱚᱰᱚᱠ ᱢᱮ᱾ ᱚᱰᱚᱠ ᱟᱞᱟᱝ᱾ ᱦᱳᱭ᱾ पैकिंग करेंगे, मॉन्स्टर निकाल लिया। दो ठो। ᱟᱨ ᱠᱚᱢᱮᱱᱴ ᱛᱮ ᱱᱟᱦᱟᱜ ᱞᱟᱹᱭ ᱯᱮ ᱛᱟᱵᱚᱱ ᱪᱮᱫ ᱞᱮᱠᱟ ᱧᱮᱞᱚᱜ ᱠᱟᱱᱟ᱾ ᱢᱮᱫ ᱠᱚ ᱟᱹᱰᱤ ᱰᱷᱩᱨᱩ ᱰᱷᱩᱨᱩ ᱫᱷᱟᱨᱟ ᱜᱤᱧ ᱵᱩᱡᱷᱟᱹᱣᱮᱫᱼᱟ᱾ ᱮᱱᱟᱝ ᱡᱚᱜᱚᱛ ᱫᱟᱭ ᱢᱤᱛᱟᱹᱧ ᱠᱟᱱᱟ, "ᱟᱹᱰᱤ ᱫᱩᱨᱵᱚᱞ ᱜᱮᱢ ᱧᱮᱞᱚᱜ ᱠᱟᱱᱟ, ᱪᱮᱫ ᱞᱮᱠᱟᱛᱮ?" ᱟᱫᱚ ᱥᱟᱹᱨᱤᱜᱮ ᱫᱩᱨᱵᱚᱞᱤᱧ ᱧᱮᱞᱚᱜ ᱠᱟᱱᱟ ᱪᱮ ᱛᱟᱵᱚᱱ ᱵᱟᱝᱟ, ᱠᱚᱢᱮᱱᱴ ᱛᱮ ᱱᱟᱦᱟᱜ ᱯᱮ ᱵᱟᱲᱟᱭ ᱦᱚᱪᱚᱧᱟ᱾ ᱟᱫᱚ ᱤᱧ ᱱᱤᱡᱮ ᱛᱮᱦᱚᱸ ᱟᱹᱰᱤ ᱠᱷᱩᱨᱟᱹ ᱫᱩᱨᱵᱚᱞ ᱫᱷᱟᱨᱟ ᱜᱤᱧ ᱵᱩᱡᱷᱟᱹᱣᱮᱫᱼᱟ᱾ ᱟᱫᱚ ᱧᱮᱞ ᱛᱮᱫᱚ ᱚᱱᱠᱟ ᱧᱮᱞᱚᱜ ᱠᱟᱱᱟ ᱪᱮ ᱵᱟᱝᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱢᱚᱱᱥᱴᱟᱨ ᱞᱤᱧ ᱧᱩ ᱧᱚᱜᱟ, ᱯᱟᱪᱮᱫ ᱠᱤᱪᱷᱤ ᱨᱮᱦᱚᱸ ᱫᱟᱲᱮ ᱫᱷᱟᱨᱟ ᱵᱩᱡᱷᱟᱹᱜ ᱠᱷᱟᱱ᱾ ᱢᱚᱱᱥᱴᱟᱨ᱾ ᱢᱤᱫᱴᱟᱝ ᱜᱮᱢ ᱧᱩᱭᱟ? ᱦᱮᱸ, ᱢᱤᱫᱴᱟᱝ ᱛᱮᱜᱮ᱾ ᱢᱤᱫᱴᱟᱝ ᱠᱷᱟᱱ ᱜᱮ ᱥᱟᱱᱛᱤ᱾ ᱦᱮᱸ᱾ ᱟᱨ ᱢᱤᱫᱴᱟᱝ ᱧᱩᱭ ᱠᱷᱟᱱ ᱫᱚ ᱟᱨ ᱢᱤᱫᱴᱟᱝ ᱞᱟᱝ ᱠᱤᱨᱤᱧ ᱟᱢᱟ᱾ ᱢᱤᱫᱴᱟᱝ ᱟᱢᱟᱜ᱾ ᱵᱟᱝ ᱜᱮ, ᱩᱱᱟᱹᱜ ᱫᱚ ᱵᱟᱝ᱾ ᱚᱱᱟ ᱫᱚ ᱟᱨ ᱢᱤᱫ ᱫᱤᱱ, ᱵᱟᱠᱷᱟᱱ ᱨᱮᱭᱟᱲ ᱞᱮᱱ, ᱤᱭᱟᱹ, ᱴᱷᱟᱱᱰᱟ᱾ ᱦᱮᱸ? ᱜᱟᱯᱟ ᱢᱮᱭᱟᱝ ᱢᱮᱱᱟᱜ ᱜᱮᱫᱚ᱾ ᱜᱚᱨᱚᱢ ᱞᱮᱱᱠᱷᱟᱱ ᱵᱟᱭ ᱤᱭᱟᱹᱜᱼᱟ᱾ ᱦᱳᱭ᱾ ᱢᱚᱡᱟ ᱵᱟᱭ ᱵᱩᱡᱷᱟᱹᱜᱼᱟ᱾ ᱮᱠᱫᱚᱢ᱾ ᱡᱟᱦᱟᱸ ᱞᱮᱠᱟ ᱪᱟᱢ ᱧᱩᱭᱟ ᱞᱚᱞᱚ ᱞᱚᱞᱚ᱾ ᱦᱳᱭ᱾ ᱟᱨ ᱱᱚᱣᱟ ᱦᱚᱸ ᱢᱚᱱᱥᱴᱟᱨ ᱮᱢ ᱧᱩᱭᱟ ᱢᱟᱱᱮ ᱨᱮᱭᱟᱲ ᱨᱮᱭᱟᱲ᱾ ᱨᱮᱭᱟᱲ᱾ ᱟᱫᱚ ᱴᱷᱤᱠ ᱜᱮᱭᱟ, ᱱᱤᱛᱚᱜ ᱞᱤᱧ ᱧᱩ ᱧᱚᱜᱟ ᱟᱨ ᱪᱮᱥ ᱧᱚᱜᱟᱞᱤᱧ᱾ ᱱᱤᱛᱚᱜ ᱫᱚ ᱱᱟᱦᱟᱜ ᱡᱟᱹᱯᱤᱫ ᱦᱩᱭᱩᱜᱼᱟ ᱟᱹᱰᱤ ᱠᱮᱴᱮᱡ᱾ ᱟᱨ ᱜᱟᱯᱟ ᱱᱟᱦᱟᱜ, ᱜᱟᱯᱟ ᱢᱟ ᱢᱮᱪ ᱵᱟᱹᱪᱩᱜᱼᱟ, ᱜᱟᱯᱟ ᱫᱚ ᱱᱟᱦᱟᱜ ᱞᱚᱪᱷᱢᱚᱱ ᱫᱟ ᱥᱟᱞᱟᱜ ᱨᱤᱞᱥ ᱤᱧ ᱵᱮᱱᱟᱣ ᱧᱚᱜᱟ, ᱵᱟᱝ ᱞᱚᱪᱷᱢᱚᱱ ᱫᱟ? ᱱᱤᱭᱟᱹ ᱛᱮᱜᱮ ᱪᱮ? ᱟᱨ ᱱᱩᱭ ᱟᱹᱰᱤ ᱛᱟᱜᱽᱲᱟ ᱰᱮᱱᱥ ᱮ ᱵᱟᱲᱟᱭᱟ, ᱟᱨ ᱱᱩᱭ ᱜᱮ ᱱᱟᱦᱟᱜ ᱪᱮᱫ ᱤᱧᱟ᱾ ᱨᱤᱞᱥ ᱵᱮᱱᱟᱣ ᱵᱮᱱᱟᱣ ᱛᱮ᱾ The next day. ᱟᱨ ᱛᱮᱦᱮᱧ ᱫᱚ ᱱᱟᱦᱟᱜ 19 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱜᱩᱨᱩᱵᱟᱨ᱾ ᱟᱨ ᱦᱚᱞᱟ ᱢᱟ ᱠᱷᱮᱞ ᱛᱮ ᱞᱟᱸᱜᱟ ᱩᱛᱟᱹᱨ ᱦᱩᱭᱮᱱ ᱫᱚ ᱛᱟᱵᱚᱱ, ᱯᱩᱨᱟᱹᱯᱩᱨᱤ ᱡᱟᱹᱯᱤᱫ ᱩᱛᱟᱹᱨ ᱦᱩᱭᱱᱟ ᱟᱨ ᱵᱷᱤᱰᱤᱭᱳ ᱜᱮ ᱵᱟᱹᱧ ᱵᱮᱱᱟᱣ ᱫᱟᱲᱮᱭᱟᱫᱼᱟ᱾ ᱟᱫᱚ ᱱᱤᱛᱚᱜ ᱫᱚ ᱱᱟᱦᱟᱜ ᱴᱟᱭᱤᱢ ᱫᱚ ᱥᱟᱰᱮ ᱠᱟᱱᱟ 8:25᱾ ᱟᱨ ᱱᱤᱛᱚᱜ ᱫᱚ ᱱᱟᱦᱟᱜ ᱡᱚᱭᱟ ᱰᱷᱟᱵᱟ ᱪᱷᱟᱫᱽ ᱪᱮᱛᱟᱱ ᱥᱮᱫ ᱨᱮ ᱢᱤᱱᱟᱹᱧᱟ, ᱢᱮᱱᱫᱚ ᱱᱟᱦᱟᱜ ᱦᱤᱨᱚᱱᱯᱩᱨ, ᱢᱮᱱᱫᱚ ᱱᱟᱦᱟᱜ ᱱᱮᱰᱮ ᱜᱮ ᱱᱟᱦᱟᱜ ᱛᱮᱦᱮᱧ ᱫᱚᱞᱮ ᱵᱟᱥᱟ ᱟᱸᱜᱟᱭᱮᱱᱟ᱾ ᱟᱨ ᱛᱮᱦᱮᱧ ᱟᱨ ᱜᱟᱯᱟ ᱫᱚ ᱱᱟᱦᱟᱜ ᱟᱨᱦᱚᱸ ᱚᱠᱟ ᱨᱮᱞᱮ ᱵᱟᱥᱟᱜ ᱠᱟᱱᱟ ᱤᱧ ᱫᱚ ᱵᱟᱹᱧ ᱢᱮᱱ ᱫᱟᱲᱮᱭᱟᱜᱼᱟ ᱱᱟᱦᱟᱜ ᱛᱟᱵᱚᱱ᱾ ᱛᱮᱦᱮᱧ ᱜᱟᱯᱟ ᱫᱚ ᱠᱷᱮᱞ ᱵᱟᱹᱪᱩᱜᱼᱟ, ᱢᱮᱱᱫᱚ ᱱᱟᱦᱟᱜ ᱨᱮᱥᱴ ᱛᱮᱦᱮᱧ ᱜᱟᱯᱟ ᱫᱚ᱾ ᱟᱨ ᱢᱮᱭᱟᱝ ᱩᱛᱟᱹᱨ ᱱᱟᱦᱟᱜ ᱠᱷᱮᱞ ᱢᱮᱱᱟᱜᱼᱟ᱾ ᱢᱮᱭᱟᱝ ᱫᱚ ᱱᱟᱦᱟᱜ, ᱢᱮᱭᱟᱝ ᱦᱚᱸ ᱱᱟᱦᱟᱜ ᱱᱚᱣᱟ ᱥᱟᱱᱛᱟᱞ ᱯᱟᱨᱜᱟᱱᱟ ᱫᱤᱥᱚᱢ ᱨᱮᱜᱮ ᱠᱷᱮᱞ ᱢᱮᱱᱟᱜᱼᱟ᱾ ᱟᱫᱚ ᱢᱮᱭᱟᱝ ᱱᱟᱦᱟᱜ ᱚᱠᱟᱨᱮ ᱠᱷᱮᱞ ᱢᱮᱱᱟᱜᱼᱟ, ᱚᱱᱟ ᱫᱚ ᱱᱟᱦᱟᱜ ᱥᱚᱨᱴ ᱵᱷᱤᱰᱤᱭᱳ ᱢᱟᱫᱽᱫᱷᱚᱢ ᱛᱮ ᱱᱟᱦᱟᱜ ᱤᱧᱟᱹᱜ ᱯᱷᱮᱥᱵᱩᱠ ᱯᱮᱡᱽ ᱨᱮᱜᱮ ᱱᱟᱦᱟᱜ ᱤᱧ ᱟᱲᱟᱜ ᱟᱠᱟᱫ ᱛᱟᱵᱚᱱ᱾ ᱟᱫᱚ ᱤᱧᱟᱹᱜ ᱯᱷᱮᱥᱵᱩᱠ ᱯᱮᱡᱽ ᱨᱮ ᱥᱮᱱᱚᱜ ᱯᱮ ᱟᱨ ᱚᱠᱟ ᱱᱟᱦᱟᱜ ᱠᱷᱮᱞ ᱢᱮᱱᱟᱜᱼᱟ ᱚᱸᱰᱮ ᱯᱮ ᱧᱮᱞ ᱫᱟᱲᱮᱭᱟᱜᱼᱟ ᱛᱟᱵᱚᱱ᱾ ᱟᱨ ᱤᱧᱟᱹᱜ ᱯᱷᱮᱥᱵᱩᱠ ᱯᱮᱡᱽ ᱨᱮᱱᱟᱜ ᱞᱤᱝᱠ ᱫᱚ ᱱᱟᱦᱟᱜ ᱤᱧᱟᱹᱜ ᱰᱤᱥᱠᱨᱤᱯᱥᱚᱱ ᱨᱮᱧ ᱮᱢ ᱠᱟᱜ ᱠᱟᱱᱟ ᱛᱟᱵᱚᱱ᱾ ᱟᱨ ᱡᱩᱫᱤ ᱰᱤᱥᱠᱨᱤᱯᱥᱚᱱ ᱨᱮ ᱵᱟᱯᱮ ᱥᱮᱱᱚᱜ ᱠᱟᱱᱟ, ᱤᱧᱟᱹᱜ ᱧᱩᱛᱩᱢ ᱛᱮ ᱱᱟᱦᱟᱜ ᱯᱷᱮᱥᱵᱩᱠ ᱨᱮ ᱵᱚᱞᱚ ᱠᱟᱛᱮ ᱯᱮ ᱥᱟᱨᱪ ᱞᱮᱠᱷᱟᱱ ᱤᱧᱟᱹᱜ ᱟᱭᱰᱤ ᱯᱮ ᱧᱟᱢ ᱫᱟᱲᱮᱭᱟᱜᱼᱟ᱾ 151K followers ᱢᱮᱱᱟᱜ ᱠᱚᱣᱟ ᱛᱟᱵᱚᱱ ᱱᱟᱦᱟᱜ᱾ ᱟᱨ ᱢᱟᱱᱮ ᱯᱷᱮᱥᱵᱩᱠ ᱯᱮᱡᱽ ᱨᱮ ᱵᱚᱞᱚ ᱠᱟᱛᱮ ᱛᱟᱵᱚᱱ ᱤᱧᱟᱹᱜ ᱧᱩᱛᱩᱢ ᱛᱮ ᱥᱟᱨᱪ ᱠᱟᱛᱮ ᱦᱚᱸ ᱢᱟᱱᱮ ᱤᱧᱟᱹᱜ ᱟᱭᱰᱤ ᱟᱹᱰᱤᱜᱟᱱ ᱚᱰᱚᱠᱚᱜ ᱠᱟᱱᱟ᱾ ᱢᱟᱱᱮ ᱟᱫᱷᱟᱱ ᱠᱚᱫᱚ ᱠᱚᱱᱯᱷᱤᱭᱩᱡᱽ ᱩᱛᱟᱹᱨᱚᱜᱼᱟ ᱯᱮ, ᱢᱟᱱᱮ ᱱᱩᱭᱟᱜ ᱟᱭᱰᱤ ᱠᱟᱱ ᱜᱮᱭᱟ ᱯᱟᱞᱮ, ᱱᱚᱝᱠᱟ ᱩᱛᱟᱹᱨᱚᱜᱼᱟ ᱯᱮ᱾ ᱪᱮᱫᱟᱜ ᱥᱮ ᱤᱧᱟᱹᱜ ᱟᱭᱰᱤ ᱛᱮ ᱯᱩᱨᱟᱹ ᱥᱮᱢ ᱴᱩ ᱥᱮᱢ ᱟᱹᱰᱤᱜᱟᱱ ᱟᱭᱰᱤ ᱵᱮᱱᱟᱣ ᱟᱠᱟᱱᱟ ᱛᱟᱵᱚᱱ᱾ ᱟᱫᱚ ᱡᱟᱦᱟᱸ ᱛᱤᱱᱟᱹᱜ ᱜᱮ ᱱᱟᱦᱟᱜ ᱚᱱᱟ ᱟᱭᱰᱤ ᱯᱮ ᱵᱮᱱᱟᱣ ᱟᱠᱟᱫ ᱛᱟᱵᱚᱱ, ᱫᱟᱭᱟ ᱠᱟᱛᱮᱫ ᱥᱮᱢ ᱴᱩ ᱥᱮᱢ ᱟᱭᱰᱤ ᱠᱚᱫᱚ ᱟᱞᱚ ᱯᱮ ᱵᱮᱱᱟᱣᱟ ᱛᱟᱵᱚᱱ᱾ ᱪᱮᱫᱟᱜ ᱥᱮ ᱱᱮᱛᱟᱨ ᱫᱩᱱᱤᱭᱟᱹ ᱢᱟ ᱵᱚᱦᱩᱛ ᱠᱷᱟᱨᱟᱯ ᱫᱩᱱᱤᱭᱟᱹ ᱠᱟᱱᱟ ᱛᱟᱵᱚᱱ᱾ ᱢᱟᱱᱮ ᱯᱷᱮᱠ ᱟᱭᱰᱤ ᱛᱮ ᱢᱟᱱᱮ ᱠᱚ ᱜᱟᱞᱟᱛ ᱦᱚᱸᱠᱚ ᱤᱥᱛᱮᱢᱟᱞᱮᱫᱼᱟ ᱱᱮᱛᱟᱨᱟᱜ ᱫᱩᱱᱤᱭᱟᱹ ᱨᱮ᱾ ᱟᱨ ᱵᱟᱠᱷᱟᱱ ᱞᱟᱥᱴ ᱨᱮ ᱤᱧ ᱜᱮᱠᱚ ᱫᱳᱥᱤᱧᱟ, ᱱᱩᱭᱟᱜ ᱟᱭᱰᱤ ᱩᱛᱟᱹᱨ ᱠᱟᱱ ᱜᱮᱭᱟ, ᱱᱩᱭ ᱜᱮ ᱯᱟᱞᱮ ᱱᱚᱝᱠᱟ ᱟᱹᱰᱤ ᱠᱷᱟᱨᱟᱯ ᱦᱚᱲ ᱠᱟᱱᱟ᱾ ᱢᱟᱱᱮ ᱠᱟᱹᱦᱩ ᱡᱚᱢᱟ ᱵᱟᱲᱮ ᱠᱚᱜ ᱴᱷᱚᱱᱴᱟ ᱨᱮ ᱞᱚᱲᱮ, ᱢᱟᱱᱮ ᱢᱤᱫ ᱦᱚᱲᱮ ᱜᱟᱹᱞᱛᱤᱭᱟ ᱟᱨ ᱵᱷᱩᱞ ᱫᱚ ᱤᱧᱟᱹᱜ, ᱚᱱᱮ ᱚᱱᱠᱟᱜ ᱠᱟᱱᱟ ᱛᱟᱵᱚᱱ ᱦᱟᱸᱜ ᱱᱮᱛᱟᱨᱟᱜ ᱫᱩᱱᱤᱭᱟᱹ᱾ ᱚᱱᱟ ᱦᱤᱥᱟᱹᱵ ᱛᱮ ᱱᱮᱛᱟᱨᱟᱜ ᱫᱩᱱᱤᱭᱟᱹ ᱨᱮᱦᱚᱸ ᱪᱮᱫ ᱮᱢ ᱢᱮᱱᱟ, ᱢᱟᱱᱮ ᱠᱷᱟᱨᱟᱯ ᱫᱩᱱᱤᱭᱟᱹ ᱠᱟᱱ ᱜᱮᱭᱟ᱾ ᱟᱫᱚ ᱚᱱᱮ ᱚᱱᱠᱟ ᱛᱟᱵᱚᱱ ᱡᱟᱦᱟᱸ ᱛᱤᱱᱟᱹᱜ ᱜᱮ ᱤᱧᱟᱹᱜ ᱧᱩᱛᱩᱢ ᱛᱮ ᱯᱷᱮᱠ ᱟᱭᱰᱤ ᱯᱮ ᱠᱷᱩᱞᱟᱹᱣ ᱟᱠᱟᱫ, ᱫᱟᱭᱟ ᱠᱟᱛᱮ ᱚᱱᱟ ᱧᱩᱛᱩᱢ ᱪᱮᱧᱡᱽ ᱠᱟᱛᱮ ᱟᱭᱰᱤ ᱯᱮ ᱵᱚᱫᱚᱞ ᱠᱟᱜᱼᱟ᱾ ᱟᱨ ᱤᱱᱟᱹᱜᱮ ᱱᱚᱣᱟ ᱵᱷᱤᱰᱤᱭᱳ ᱢᱟᱫᱽᱫᱷᱚᱢ ᱛᱮ ᱨᱤᱠᱩᱭᱮᱥᱴ ᱛᱟᱦᱮᱱ ᱠᱟᱱᱟ᱾ ᱟᱨ ᱱᱮᱛᱟᱨ ᱫᱩᱱᱤᱭᱟᱹ ᱨᱮ ᱵᱮᱵᱟᱹᱲᱤᱡ ᱦᱚᱸ ᱟᱹᱰᱤ ᱜᱟᱱ ᱦᱩᱭᱩᱜ ᱠᱟᱱᱟ᱾ ᱟᱫᱚ ᱚᱱᱮ ᱚᱱᱠᱟᱱᱟᱜ ᱵᱷᱤᱰᱤᱭᱳ ᱛᱤᱧ ᱞᱟᱹᱭ ᱥᱚᱫᱚᱨ ᱠᱮᱜᱼᱟ ᱛᱟᱵᱚᱱ᱾ ᱟᱫᱚ ᱴᱷᱤᱠ ᱜᱮᱭᱟ, ᱢᱟ ᱤᱧᱟᱹᱜ ᱯᱷᱮᱥᱵᱩᱠ ᱯᱮᱡᱽ ᱨᱮ ᱥᱮᱱ ᱠᱟᱛᱮ ᱧᱮᱞ ᱯᱮ ᱱᱟᱦᱟᱜ ᱚᱠᱟᱨᱮ ᱠᱷᱮᱞ ᱢᱮᱱᱟᱜᱼᱟ 21 ᱛᱟᱹᱨᱤᱠᱷ ᱛᱟᱵᱚᱱ᱾ ᱟᱨ ᱱᱚᱣᱟ ᱥᱟᱱᱛᱟᱞᱤ ᱯᱟᱨᱜᱟᱱᱟ ᱫᱤᱥᱚᱢ ᱨᱮᱜᱮ ᱱᱟᱦᱟᱜ᱾ ᱟᱫᱚ ᱴᱷᱤᱠ ᱜᱮᱭᱟ, ᱢᱟ ᱮᱸᱰᱮ ᱱᱟᱦᱟᱜ ᱥᱚᱦᱚᱨ ᱥᱮᱴᱮᱨᱚᱜ ᱯᱮ᱾ ᱟᱨ ᱟᱫᱚ ᱱᱟᱦᱟᱜ ᱱᱮᱠᱥᱴ ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱚᱠᱟ ᱠᱚᱨᱮ ᱱᱟᱦᱟᱜ ᱞᱮ ᱛᱟᱦᱮᱱ ᱠᱟᱱᱟ ᱱᱟᱦᱟᱜ ᱛᱮᱦᱮᱧ ᱟᱨ ᱜᱟᱯᱟ, ᱚᱱᱟ ᱫᱚ ᱱᱟᱦᱟᱜ ᱱᱮᱠᱥᱴ ᱵᱷᱤᱰᱤᱭᱳ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱫᱚ ᱴᱷᱤᱠ ᱜᱮᱭᱟ, ᱟᱨ ᱪᱮᱫ ᱤᱧ ᱢᱮᱱᱟ, ᱟᱨ ᱦᱚᱞᱟ ᱢᱟ ᱚᱱᱮ ᱚᱱᱠᱟ ᱜᱳᱯᱟᱞᱯᱩᱨ ᱯᱷᱩᱴᱵᱚᱞ ᱴᱩᱨᱱᱟᱢᱮᱱᱴ ᱨᱮᱢᱟ ᱨᱟᱱᱟᱨᱥ ᱟᱯ ᱴᱤᱢ ᱜᱮᱞᱮ ᱵᱮᱱᱟᱣ ᱫᱟᱲᱮᱭᱟᱜᱼᱟ, ᱢᱮᱱᱫᱚ ᱱᱟᱦᱟᱜ ᱥᱮᱠᱮᱱᱰ ᱯᱨᱟᱭᱤᱡᱽ ᱞᱮ ᱦᱚᱠᱫᱟᱨ ᱮᱱᱟ, ᱢᱮᱱᱫᱚ ᱥᱮᱠᱮᱱᱰ ᱯᱨᱟᱭᱤᱡᱽ ᱞᱮᱠᱟᱛᱮ ᱢᱟ ᱱᱟᱦᱟᱜ 4 ᱞᱟᱠᱷ ᱛᱟᱦᱮᱸ ᱞᱮᱱᱟ, ᱯᱷᱟᱥᱴ ᱯᱨᱟᱭᱤᱡᱽ ᱞᱮᱠᱟᱛᱮ ᱢᱟ 5 ᱞᱟᱠᱷ ᱛᱟᱦᱮᱸ ᱞᱮᱱᱟ᱾ ᱟᱫᱚ ᱥᱮᱠᱮᱱᱰ ᱯᱨᱟᱭᱤᱡᱽ ᱜᱮᱞᱮ ᱦᱚᱠᱫᱟᱨ ᱦᱩᱭ ᱫᱟᱲᱮᱭᱟᱜᱼᱟ᱾ ᱟᱨ ᱟᱥᱟ ᱢᱟ ᱛᱟᱦᱮᱸ ᱞᱮᱱ ᱜᱮᱭᱟ ᱫᱟᱲᱮ, ᱟᱨ ᱪᱤᱠᱟᱹᱭᱟᱢ ᱢᱟ ᱵᱟᱝ ᱦᱩᱭ ᱫᱟᱲᱮᱭᱟᱜᱼᱟ᱾ ᱟᱫᱚ ᱚᱱᱠᱟ ᱢᱟ ᱦᱮᱨᱟ ᱫᱟᱲᱮ ᱢᱟ ᱛᱟᱦᱮᱱ ᱜᱮᱭᱟ, ᱟᱨ ᱢᱤᱫ ᱫᱤᱱᱮᱢ ᱫᱟᱲᱮᱭᱟᱜᱼᱟ, ᱢᱤᱫ ᱫᱤᱱᱮᱢ ᱦᱮᱨᱟᱜᱼᱟ᱾ ᱟᱨ ᱪᱮᱫ ᱤᱧ ᱢᱮᱱᱟ, ᱟᱫᱚ ᱚᱱᱮ ᱚᱱᱠᱟ ᱦᱮᱨᱟ ᱦᱩᱭᱱᱟ᱾ ᱟᱨ 21 ᱛᱟᱹᱨᱤᱠᱷ ᱜᱮ ᱱᱟᱦᱟᱜ ᱟᱨᱦᱚᱸ ᱠᱩᱨᱩᱢᱩᱴᱩ ᱪᱷᱩᱴᱟᱹᱣ ᱦᱩᱭᱩᱜᱼᱟ ᱫᱟᱲᱮᱜ ᱞᱟᱹᱜᱤᱫ ᱛᱮ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾